ᱮᱛᱮᱱᱟ, ᱮᱛᱮᱱᱟ, ᱮᱱᱟ ᱢᱟᱹᱭ, ᱦᱤᱡᱩᱜ ᱢᱮ ᱱᱟ, ᱦᱤᱡᱩᱜ ᱢᱮ᱾ ᱮᱱᱟ ᱦᱟᱺᱰᱤ ᱰᱮᱠᱪᱤ ᱢᱟᱭ ᱠᱩᱢᱵᱽᱲᱩ ᱠᱮᱫ ᱛᱤᱧ ᱫᱚ᱾ ᱪᱮᱫ ᱮᱢ ᱢᱮᱛᱟᱭᱟ, ᱡᱟᱞ ᱪᱟᱴᱟᱜ ᱵᱟᱭ ᱢᱚᱨᱚᱱᱚᱜ ᱠᱟᱱᱟᱭ᱾ ᱮ, ᱪᱮᱫ ᱮᱢ ᱦᱩᱨᱤᱭᱟ ᱚᱱᱠᱟ ᱫᱚ? ᱦᱮᱸ? ᱪᱮᱫ ᱮᱢ ᱦᱩᱨᱤᱭᱟ? ᱮᱱᱟ ᱢᱟᱹᱭ, ᱦᱟᱺᱰᱤ ᱰᱮᱠᱪᱤ᱾ ᱦᱟᱺᱰᱤ ᱰᱮᱠᱪᱤ? ᱦᱳᱭ᱾ ᱪᱤᱠᱟᱹᱭᱮᱱᱟ ᱟᱫᱚ? ᱪᱤᱠᱟᱹᱭᱮᱱᱟ? ᱦᱳᱭ, ᱴᱷᱩᱭᱮᱱᱟ᱾ ᱮᱱᱟ ᱵᱟᱝ ᱴᱷᱩᱣᱟ ᱠᱟᱱᱟ᱾ ᱟᱫᱚ ᱪᱚᱠᱲᱮᱭᱮᱱᱟ? ᱮᱱᱟ ᱵᱟᱝ ᱪᱚᱠᱲᱮᱭᱟ ᱠᱟᱱᱟ᱾ ᱟᱫᱚ ᱪᱤᱠᱟᱹᱭᱮᱱᱟ? ᱥᱟᱯᱷᱟ ᱧᱚᱜ ᱞᱟᱹᱭᱟᱹᱧ ᱢᱮ᱾ ᱮᱱᱟ ᱠᱩᱢᱵᱽᱲᱩᱭᱮᱱᱟ᱾ ᱠᱩᱢᱵᱽᱲᱩᱭᱮᱱᱟ? ᱦᱟᱺᱰᱤ ᱰᱮᱠᱪᱤ ᱪᱮᱫ ᱡᱟᱸᱜᱟ ᱛᱮᱠᱚ ᱚᱰᱚᱠ ᱠᱟᱛᱮ ᱫᱟᱹᱲ ᱠᱮᱫ? ᱮᱱᱟ ᱟᱡ ᱛᱮᱫᱚ ᱵᱟᱝᱟ᱾ ᱟᱫᱚ ᱪᱮᱫ ᱞᱮᱠᱟ ᱨᱮ? ᱮᱱᱟ ᱩᱱᱤ ᱨᱟᱡᱮᱥ ᱡᱟᱞ ᱪᱟᱴᱟᱜ ᱮ ᱤᱫᱤ ᱠᱮᱜᱼᱟᱭ᱾ ᱨᱟᱡᱮᱥ ᱡᱟᱞ ᱪᱟᱴᱟᱜ ᱤᱫᱤ ᱠᱮᱫ ᱪᱮᱫ ᱵᱟᱠᱷᱨᱟ? ᱮᱱᱟ ᱩᱱᱤ ᱫᱚ ᱧᱩ ᱥᱟᱱᱟ ᱠᱟᱫᱮ ᱛᱮ ᱩᱱᱤ ᱠᱩᱢᱵᱽᱲᱩᱣᱟᱜ ᱠᱟᱛᱷᱟ ᱫᱚ ᱵᱟᱢ ᱵᱟᱲᱟᱭᱟ, ᱤᱫᱤ ᱠᱮᱫ ᱫᱚᱭ ᱡᱚᱛᱚ ᱦᱟᱺᱰᱤ ᱰᱮᱠᱪᱤ ᱢᱟ ᱵᱚᱰᱚᱡ ᱵᱚᱨᱟᱛᱟᱜ᱾ ᱚᱱᱟ ᱟᱹᱠᱷᱨᱤᱧ ᱦᱟᱺᱰᱤ ᱟᱹᱠᱷᱨᱤᱧ ᱠᱤᱭᱟᱹᱧ ᱦᱩᱱᱟᱹᱝ, 300-400 ᱦᱩᱭ ᱠᱚᱜᱼᱟ, ᱡᱷᱚᱛᱚᱭ ᱤᱫᱤ ᱠᱮᱜᱼᱟᱭ᱾ ᱩᱱᱤ ᱨᱟᱡᱮᱥ ᱢᱟ ᱵᱟᱭ ᱢᱚᱨᱚᱱᱚᱜ ᱠᱟᱱ ᱫᱚ᱾ ᱵᱟᱝᱟ, ᱤᱱᱟᱹᱜ ᱜᱮ ᱪᱚᱞᱚ ᱞᱟᱜᱟᱭ ᱠᱟᱱ ᱫᱚ᱾ ᱦᱳᱭ᱾ ᱪᱚᱞᱚ ᱞᱟᱝ ᱞᱟᱜᱟᱭᱟ ᱦᱳᱭ, ᱛᱚᱵᱮ᱾ ᱚᱱᱟ ᱠᱷᱟᱹᱛᱤᱨ ᱤᱧ ᱦᱚᱦᱚ ᱠᱟᱜ ᱢᱮᱭᱟ, ᱦᱳᱭ, ᱜᱚᱲᱚᱣᱟᱹᱧ ᱢᱮ ᱠᱟᱹᱴᱤᱡ᱾ ᱟᱢ ᱫᱚ ᱰᱷᱮᱨ ᱜᱮᱢ ᱵᱟᱥᱟᱝᱚᱜᱼᱟ, ᱪᱚᱞᱚ᱾ ᱪᱚᱞᱚ ᱱᱟ᱾ ᱦᱟᱯᱮ ᱱᱟ, ᱦᱟᱯᱮ, ᱦᱟᱯᱮ ᱱᱟ, ᱦᱟᱯᱮ ᱨᱩᱣᱟᱹᱲ ᱢᱮ᱾ ᱪᱮᱫ, ᱪᱮᱫ, ᱪᱮᱫ? ᱩᱱᱤ ᱢᱟᱹᱭ ᱞᱟᱜᱟᱣ ᱛᱟᱨᱟᱭᱟ᱾ ᱮ, ᱱᱚᱰᱮ ᱜᱮ ᱛᱟᱦᱮᱱ᱾ ᱮ ᱱᱟ, ᱮ ᱢᱟᱹᱭ, ᱮ ᱢᱟᱹᱭ, ᱦᱤᱡᱩᱜ ᱢᱮ ᱱᱟ, ᱞᱚᱜᱚᱱ ᱦᱤᱡᱩᱜ ᱢᱮ᱾ ᱞᱚᱜᱚᱱ ᱦᱤᱡᱩᱜ ᱢᱮ᱾ ᱮ ᱱᱟ, ᱦᱟᱺᱰᱤ ᱢᱟᱹᱭ ᱤᱫᱤ ᱠᱮᱫ ᱫᱚᱭ ᱱᱟ᱾ ᱮ ᱱᱟ, ᱫᱟᱹᱭ, ᱪᱮᱫ ᱱᱟ ᱚᱱᱠᱟ? ᱮ ᱱᱟ, ᱮ ᱱᱟ᱾ ᱪᱮᱫ ᱦᱚᱦᱚᱭᱮᱫᱼᱟ ᱱᱟ ᱚᱱᱠᱟ? ᱦᱟᱺᱰᱤ ᱢᱟᱱᱟᱭ ᱤᱫᱤ ᱠᱮᱫ ᱫᱚᱭ᱾ ᱮ ᱱᱟ, ᱪᱤᱞᱤ ᱤᱫᱤ ᱠᱮᱜᱼᱟ ᱪᱮᱫ? ᱦᱮᱸ? ᱮ ᱱᱟ᱾ ᱮ ᱱᱟ, ᱞᱟᱹᱭᱟᱭ ᱢᱮ᱾ ᱞᱟᱹᱭᱟᱭ ᱢᱮ ᱱᱟ᱾ ᱮ ᱱᱟ, ᱟᱢ ᱞᱟᱹᱭᱟᱭ ᱢᱮ᱾ ᱮ ᱱᱟ, ᱮ ᱱᱟ, ᱞᱟᱹᱭᱟᱭ ᱢᱮ᱾ ᱦᱟᱯᱮ, ᱦᱟᱯᱮ, ᱦᱟᱯᱮ᱾ ᱟᱢ ᱫᱚ ᱫᱟᱹᱲ ᱟᱹᱪᱩᱨᱚᱜ ᱢᱮ, ᱢᱟ, ᱫᱟᱹᱲ ᱟᱹᱪᱩᱨᱚᱜ ᱢᱮ, ᱫᱟᱹᱲ ᱟᱹᱪᱩᱨᱚᱜ ᱢᱮ᱾ ᱦᱮᱸ, ᱢᱟ ᱱᱟ, ᱞᱟᱹᱭᱟᱭ ᱢᱮ᱾ ᱨᱟᱡᱮᱥ ᱫᱟ, ᱩᱱᱤ ᱦᱟᱺᱰᱤ ᱵᱷᱟᱹᱴᱤ ᱢᱮᱱ ᱛᱟᱦᱮᱸᱫ, ᱚᱱᱟ ᱰᱮᱠᱪᱤ ᱟᱹᱛᱠᱤᱨ ᱟᱠᱟᱫ ᱛᱟᱦᱮᱸᱫ᱾ ᱚᱱᱟ ᱵᱚᱰᱚᱡᱟᱜ ᱱᱟ ᱤᱫᱤ ᱠᱟᱛᱮ ᱮ ᱫᱟᱹᱲ ᱠᱮᱜᱼᱟ, ᱵᱟᱹᱧ ᱠᱩᱫᱟᱹᱣ ᱫᱟᱲᱮᱭᱟᱭ ᱠᱟᱱᱟ᱾ ᱮᱱᱟ ᱫᱚ ᱫᱟᱹᱲ ᱟᱹᱪᱩᱨᱚᱜ ᱵᱤᱱ ᱱᱟ᱾ ᱦᱳᱭ᱾ ᱫᱟᱹᱲ ᱟᱹᱪᱩᱨᱚᱜ ᱢᱮ ᱱᱟ ᱞᱚᱜᱚᱱ᱾ ᱮᱱᱟ ᱪᱮᱫᱟᱜ ᱫᱟᱹᱲᱮᱜᱼᱟ ᱩᱱᱤ ᱫᱚ? ᱮᱱᱟ ᱩᱱᱤ ᱫᱚ ᱫᱟᱹᱲ ᱵᱟᱠᱷᱟᱱ ᱫᱚ ᱯᱩᱨᱟᱹ ᱦᱚᱨᱚᱵᱚᱨᱚ ᱢᱮᱱᱟᱜ ᱟᱠᱟᱫᱮᱭᱟ᱾ ᱮᱱᱟᱧ ᱦᱚᱨᱚᱵᱚᱨᱚ ᱪᱟᱵᱟ ᱟᱠᱟᱱᱟ ᱩᱱᱤ ᱨᱟᱡᱮᱥ ᱫᱚ᱾ ᱪᱚᱞᱚ ᱵᱚᱱ ᱠᱩᱫᱟᱹᱣ ᱥᱟᱵᱮᱭᱟ᱾ ᱮᱱᱟ ᱫᱚ ᱫᱟᱹᱲ ᱟᱹᱪᱩᱨᱚᱜ ᱵᱤᱱ ᱟᱨ ᱢᱤᱫ ᱜᱷᱟᱹᱲᱤᱡ᱾ ᱟᱨ ᱢᱤᱫ ᱫᱷᱟᱣ᱾ ᱫᱟᱹᱲ ᱟᱹᱪᱩᱨᱚᱜ ᱵᱤᱱ᱾ ᱮᱱᱟ ᱪᱮᱫ ᱵᱤᱱ ᱞᱟᱹᱭᱟ, ᱵᱮᱥ ᱴᱷᱤᱠ ᱞᱟᱹᱭᱟᱹᱧ ᱵᱤᱱ᱾ ᱮᱱᱟ ᱨᱟᱡᱮᱥ᱾ ᱞᱟᱹᱭ, ᱨᱟᱡᱮᱥ ᱢᱟ, ᱨᱟᱡᱮᱥ ᱛᱤᱱᱟᱹᱜ ᱞᱤᱧ ᱞᱟᱹᱭᱟ ᱢᱟ ᱢᱟᱥᱮ, ᱟᱢ ᱦᱚᱸᱢ ᱞᱟᱹᱭᱟ ᱫᱮᱭᱟ, ᱤᱧ ᱦᱚᱸᱧ ᱞᱟᱹᱭᱟ ᱫᱮᱭᱟ᱾ ᱦᱟᱺᱰᱤ ᱦᱟᱹᱨ ᱠᱮᱜᱼᱟᱭ᱾ ᱵᱟᱝ᱾ ᱟᱫᱚ ᱦᱟᱺᱰᱤ ᱫᱚ ᱵᱟᱝ᱾ ᱨᱟᱡᱮᱥ ᱫᱚ ᱵᱟᱭ ᱦᱟᱹᱨ ᱠᱟᱜᱼᱟᱭ᱾ ᱟᱫᱚ ᱟᱹᱛᱠᱤᱨ ᱠᱮᱜᱼᱟᱭ᱾ ᱮᱱᱟ ᱩᱱᱤ ᱫᱚᱭ ᱟᱹᱛᱠᱤᱨ ᱠᱮᱫ ᱫᱚ᱾ ᱚ, ᱟᱹᱛᱠᱤᱨ ᱠᱮᱜᱼᱟᱭ? ᱦᱳᱭ᱾ ᱦᱳᱭ᱾ ᱨᱟᱡᱮᱥ ᱫᱚᱭ ᱟᱹᱛᱠᱤᱨ ᱠᱮᱜᱼᱟᱭ᱾ ᱦᱳᱭ᱾ ᱦᱟᱺᱰᱤ ᱵᱷᱟᱹᱴᱤ ᱞᱮ ᱤᱧ, ᱦᱳᱭ᱾ ᱵᱚᱰᱚᱡ ᱦᱟᱺᱰᱤ, ᱰᱤᱯᱪᱤ ᱨᱮ ᱛᱟᱦᱮᱸ ᱠᱟᱱᱟ᱾ ᱜᱚᱜ ᱠᱮᱫᱛᱮ, ᱫᱟᱹᱲ ᱠᱮᱜᱼᱟᱭ᱾ ᱦᱳᱭ᱾ ᱟᱫᱚ ᱤᱧᱤᱧ ᱠᱩᱫᱟᱹᱣ ᱠᱮᱫᱮᱭᱟ᱾ ᱱᱩᱭ ᱦᱚᱨ ᱨᱤᱧ ᱦᱚᱦᱚ ᱚᱰᱚᱠ ᱠᱮᱫᱮ ᱛᱮ, ᱵᱟᱨ ᱦᱚᱲ ᱛᱮᱞᱤᱧ ᱠᱩᱫᱟᱹᱣ ᱠᱮᱫᱮᱭᱟ᱾ ᱮᱱᱛᱮ ᱨᱮᱦᱚᱸ ᱵᱟᱹᱞᱤᱧ ᱥᱮᱴᱮᱨ ᱞᱮᱫᱮᱭᱟ᱾ ᱟᱫᱚ ᱟᱢ ᱯᱟᱹᱨᱤ ᱞᱤᱧ ᱦᱚᱦᱚ ᱠᱟᱣᱟᱫ ᱢᱮᱭᱟ, ᱠᱩᱫᱟᱹᱣ ᱤᱧ ᱫᱚ ᱥᱟᱵᱮᱭᱟ᱾ ᱛᱤᱱᱟᱹᱜ ᱡᱳᱨᱤᱧ ᱫᱟᱹᱲ ᱫᱟᱲᱮᱭᱟᱜᱼᱟ, ᱪᱚᱞᱚ ᱢᱟᱲᱟᱝ ᱵᱤᱱ ᱫᱮᱞᱟ ᱠᱩᱫᱟᱹᱣ ᱮᱭᱟ᱾ ᱮᱱᱛᱮ ᱨᱮᱦᱚᱸ, ᱪᱚᱞᱚ ᱱᱟ, ᱫᱮᱞᱟ, ᱫᱮᱞᱟ᱾ ᱨᱟᱡᱮᱥ ᱫᱚ, ᱱᱩᱭ ᱡᱟᱞ ᱪᱟᱴᱟ ᱨᱟᱡᱮᱥ ᱫᱚ ᱵᱟᱭ ᱢᱚᱨᱚᱱᱚᱜ ᱠᱟᱱᱟ᱾ ᱥᱟᱵᱮ ᱢᱮ᱾ ᱥᱟᱞᱟ, ᱦᱟᱺᱰᱤ ᱵᱟᱯᱮ ᱤᱢᱟᱹᱧᱟ? ᱵᱟᱝᱟ, ᱵᱟᱝᱟ, ᱪᱮᱫ ᱯᱮ ᱢᱚᱱᱮ ᱠᱤᱫᱤᱧᱟ, ᱦᱟᱺᱰᱤ ᱵᱟᱯᱮ ᱤᱢᱟᱹᱧᱟ? ᱥᱟᱞᱟ, ᱱᱤᱛᱚᱜ ᱯᱮ ᱴᱷᱤᱠᱟᱹ ᱞᱮᱜᱼᱟ ᱥᱮ? ᱦᱮᱸ, ᱱᱤᱛ ᱯᱮ ᱴᱷᱤᱠᱟᱹ ᱠᱮᱜᱼᱟ ᱥᱮ? ᱟᱨ ᱟᱢ ᱢᱟᱹᱭᱨᱟ, ᱦᱟᱺᱰᱤ ᱩᱫᱷᱟᱹᱨ ᱛᱮ ᱵᱟᱢ ᱤᱢᱟᱹᱧᱟ ᱵᱟ? ᱥᱟᱞᱟ, ᱰᱤᱯᱪᱤ ᱨᱮ ᱥᱟᱵ ᱦᱚᱧ ᱟᱹᱛᱠᱤᱨ ᱠᱮᱫ ᱛᱟᱢᱟ, ᱱᱤᱛᱚᱜ ᱴᱷᱤᱠᱟᱹᱭᱮᱜᱼᱟ ᱛᱚ? ᱪᱷᱤᱞᱠᱟᱹᱣ ᱜᱚᱫ ᱟᱹᱫᱤᱧᱟ ᱮᱸᱜᱟᱛᱮ᱾ ᱱᱚᱜᱼᱚ ᱱᱚᱰᱮ ᱜᱮ ᱯᱚᱠᱟᱣ ᱦᱩᱭᱩᱜᱼᱟ, ᱟᱫᱚ ᱵᱟᱠᱷᱟᱱ ᱵᱟᱭ ᱜᱟᱱᱚᱜᱼᱟ᱾ ᱟᱹᱰᱤ ᱯᱟᱣᱟᱨ ᱨᱮᱭᱟᱜ ᱥᱚ ᱠᱟᱱᱟ᱾ ᱯᱚᱠᱟ ᱧᱚᱜ ᱦᱩᱭᱩᱜᱼᱟ, ᱰᱤᱯᱪᱤ ᱢᱮᱥᱟ ᱜᱤᱧ ᱮᱢᱟᱜᱼᱟ, ᱛᱟᱨᱯᱚᱨ ᱡᱟᱦᱟᱸ ᱦᱩᱭᱩᱜᱼᱟ ᱧᱮᱞ ᱦᱩᱭᱩᱜᱼᱟ᱾ ᱮᱠᱞᱟ ᱛᱮᱜᱤᱧ ᱯᱚᱠᱟᱣ ᱪᱟᱵᱟᱭᱟ ᱫᱚ ᱵᱟᱝ᱾ ᱮᱱᱟ ᱥᱟᱵᱮ ᱵᱤᱱ, ᱮᱱᱟ ᱥᱟᱵᱮ ᱵᱤᱱ, ᱮᱱᱟ ᱥᱟᱵᱮ ᱵᱤᱱ ᱱᱟ᱾ ᱱᱤᱛᱚᱜ ᱵᱚᱱ ᱠᱩᱞᱤ ᱞᱮᱜᱮ, ᱠᱩᱞᱤ ᱞᱮᱜᱮ᱾ ᱟᱪᱪᱷᱟ᱾ ᱥᱤᱫᱷᱟᱹᱜ ᱢᱮ ᱱᱟ᱾ ᱥᱤᱫᱷᱟᱹᱜ ᱢᱮ᱾ ᱵᱚᱦᱚᱜ ᱟᱪᱪᱷᱟ, ᱨᱟᱡᱮᱥ, ᱦᱮᱸ᱾ ᱵᱟᱹᱵᱩ ᱨᱟᱡᱮᱥ᱾ ᱟᱭ, ᱦᱤᱞᱤ, ᱦᱤᱞᱤ᱾ ᱟᱹᱰᱤ ᱦᱤᱞᱤᱢ ᱧᱮᱞ ᱧᱟᱢᱮᱫ ᱠᱚᱣᱟ ᱵᱟ? ᱦᱤᱞᱤ᱾ ᱱᱚᱰᱮ ᱞᱟᱸᱫᱟ ᱜᱚᱫᱮᱜᱼᱟ ᱵᱟ? ᱟᱢ ᱱᱤᱱᱟᱹᱜ ᱠᱟᱛᱷᱟ ᱞᱟᱹᱭ ᱢᱮ, ᱤᱧᱟᱹᱜ ᱵᱷᱟᱹᱴᱤ ᱠᱷᱚᱱ ᱪᱮᱫᱟᱜ ᱟᱢ ᱫᱚ ᱵᱚᱰᱚᱡ ᱦᱟᱺᱰᱤ ᱰᱤᱯᱪᱤ ᱢᱮᱥᱟ ᱫᱤᱯᱤᱞ ᱠᱟᱛᱮ ᱮᱢ ᱫᱟᱹᱲ ᱠᱮᱜᱼᱟ? ᱮ ᱦᱤᱞᱤ, ᱢᱮᱱᱫᱚ ᱟᱹᱰᱤ ᱡᱳᱨ ᱜᱮ ᱧᱩ ᱥᱟᱱᱟ ᱟᱠᱟᱫᱤᱧ ᱛᱟᱦᱮᱱ᱾ ᱟᱸᱥ ᱢᱚᱱᱮ ᱴᱟᱴᱣᱟᱥ ᱡᱤᱣᱤ ᱞᱩᱴᱩ ᱞᱩᱴᱩ ᱠᱷᱟᱹᱞᱤ ᱪᱮᱯᱮᱡ ᱥᱤᱴᱷᱟᱹ ᱜᱮ ᱥᱟᱱᱟ ᱠᱤᱫᱤᱧᱟ᱾ ᱟᱫᱚ ᱡᱚᱠᱷᱚᱱ ᱩᱫᱷᱟᱹᱨ ᱛᱮ ᱵᱟᱢ ᱮᱢᱟ ᱠᱟᱫᱤᱧᱟ, ᱩᱛᱤ ᱥᱩᱛᱤ ᱜᱮ ᱨᱚᱠ ᱴᱷᱚᱠᱮᱢ ᱢᱟᱱᱟ ᱩᱛᱟᱹᱨ ᱠᱤᱫᱤᱧᱟ, ᱮᱱᱠᱷᱟᱱ ᱟᱫᱚ ᱪᱮᱫ ᱤᱧ ᱪᱤᱠᱟᱹᱭᱟ? ᱢᱚᱱᱮᱧ ᱜᱚᱴᱟ ᱠᱮᱭᱟ ᱠᱩᱢᱵᱽᱲᱩ ᱠᱟᱛᱮᱱ ᱨᱮᱦᱚᱸᱧ ᱯᱟᱲᱟᱣᱟᱜ ᱜᱮᱭᱟ᱾ ᱮ ᱨᱟᱡᱮᱥ, ᱮ ᱨᱟᱡᱮᱥ, ᱟᱢ ᱫᱚ ᱚᱠᱚᱭ ᱮᱢᱟᱢᱟᱭ ᱩᱫᱷᱟᱹᱨ? ᱮᱱᱟ ᱟᱹᱵᱤᱱ ᱜᱮ ᱞᱟᱹᱭ, ᱮᱱᱟ ᱟᱹᱵᱤᱱ᱾ ᱫᱚ ᱟᱸᱡᱚᱢ ᱢᱮ᱾ ᱮᱱᱟ ᱤᱧ ᱴᱷᱮᱱ ᱜᱮ 250 ᱴᱟᱠᱟ ᱩᱫᱷᱟᱹᱨ ᱟᱠᱟᱱ ᱫᱚ᱾ ᱤᱧ ᱴᱷᱮᱡ ᱢᱟ 500 ᱴᱟᱠᱟ᱾ ᱟᱨ ᱟᱢ ᱴᱷᱮᱡ ᱫᱚ? ᱤᱧ ᱴᱷᱮᱱ ᱫᱚ ᱟᱹᱰᱤ ᱜᱟᱱ ᱦᱤᱥᱟᱹᱵ ᱛᱮᱦᱚᱸ ᱵᱟᱹᱧ ᱪᱟᱵᱟ ᱦᱤᱥᱟᱹᱵ ᱫᱟᱲᱮᱭᱟᱜᱼᱟ᱾ ᱵᱟᱹᱱᱩᱜᱼᱟ ᱥᱮ? ᱵᱟᱹᱪᱩᱜᱼᱟ᱾ ᱛᱚᱵᱮ ᱚᱠᱚᱭ ᱟᱫᱚ ᱩᱫᱷᱟᱹᱨ ᱛᱮ ᱮᱢᱟᱢᱟᱭ ᱢᱟᱥᱮ? ᱦᱳᱭ᱾ ᱟᱨ ᱡᱩᱫᱤ ᱠᱩᱢᱵᱽᱲᱩ ᱨᱮᱱᱟᱜ ᱛᱟᱦᱮᱸ ᱠᱟᱱᱟ, ᱠᱩᱢᱵᱽᱲᱩ ᱨᱮᱱᱟᱜ ᱛᱟᱦᱮᱸ ᱠᱟᱱᱟ, ᱢᱤᱫᱴᱮᱡ ᱵᱟᱹᱴᱤ ᱥᱟᱵ ᱠᱟᱛᱮ, ᱢᱤᱫ ᱵᱟᱹᱴᱤ ᱦᱩᱨᱟᱹᱜ ᱠᱟᱛᱮ, ᱟᱫᱚ ᱚᱱᱟ ᱤᱫᱤ ᱠᱟᱛᱮ ᱵᱟᱢ ᱫᱟᱹᱲ ᱞᱮᱜᱼᱟ? ᱦᱮᱸ? ᱮᱠᱪᱩᱭᱮᱞᱤ ᱠᱟᱛᱷᱟ ᱦᱩᱭᱩᱜ ᱠᱟᱱᱟ, ᱡᱤᱱᱤᱥᱴᱟᱜ ᱢᱮᱱ ᱫᱚ, ᱚᱱᱟ ᱵᱟᱹᱴᱤ ᱛᱮ ᱡᱩᱫᱤ ᱵᱷᱩᱨᱟᱹᱜ ᱠᱟᱛᱮᱧ ᱫᱟᱹᱲᱟ, ᱡᱚᱛᱚ ᱞᱮᱦᱮᱨ ᱪᱮᱠᱮᱨ ᱠᱟᱛᱮ ᱤᱧ ᱦᱤᱨᱤᱡ ᱪᱟᱵᱟᱭ ᱠᱮᱭᱟ, ᱢᱩᱪᱟᱹᱫ ᱨᱮᱫᱚ ᱤᱧ ᱫᱚ ᱪᱮᱫ ᱵᱟᱹᱴᱤᱧ ᱡᱟᱞᱟ? ᱚᱱᱟ ᱠᱷᱟᱹᱛᱤᱨ ᱜᱮ ᱥᱮ ᱰᱤᱯᱪᱤ ᱢᱮᱥᱟ ᱫᱚᱧ ᱟᱹᱛᱠᱤᱨ ᱟᱠᱟᱫ᱾ ᱮᱱᱟ ᱛᱤᱱᱟᱹᱜ ᱯᱟᱵᱟᱨ ᱮ ᱞᱟᱹᱭᱫᱟ, ᱮᱱᱟ ᱛᱤᱱᱟᱹᱜ ᱯᱟᱵᱟᱨ ᱛᱮ ᱨᱚᱲᱮᱜᱼᱟᱭ, ᱟᱹᱰᱤ ᱯᱟᱵᱟᱨ ᱛᱮ ᱨᱚᱲᱮᱜᱼᱟᱭ ᱱᱩᱭ ᱫᱚ᱾ ᱱᱩᱭ ᱫᱚ ᱵᱟᱭ ᱴᱷᱤᱠᱟᱹ ᱠᱟᱜ ᱵᱚᱱᱟᱭ, ᱵᱟᱹᱦᱩ ᱠᱩᱲᱤ ᱵᱷᱟᱹᱴᱤ ᱠᱷᱚᱡ ᱦᱟᱺᱰᱤ ᱡᱩᱫᱤᱢ ᱠᱩᱢᱵᱽᱲᱩᱭᱟ, ᱪᱮᱫ ᱪᱤᱠᱟᱹᱜᱼᱟ? ᱮᱱᱟ ᱟᱹᱣᱨᱤ ᱴᱷᱤᱠᱟᱹᱭᱮᱱᱟ᱾ ᱦᱳᱭ, ᱱᱤᱛᱚᱜ ᱮᱱᱟ ᱫᱟᱹᱭ, ᱮᱱᱟ ᱫᱟᱹᱭ᱾ ᱟᱹᱞᱤᱧ ᱢᱟ ᱵᱟᱹᱞᱤᱧ ᱥᱟᱦᱟᱥᱮᱫ ᱛᱟᱦᱮᱱ᱾ ᱱᱚᱜᱼᱚᱭ ᱛᱮᱦᱮᱧ ᱟᱢᱮᱢ ᱥᱚᱫᱚᱨ ᱠᱮᱫᱮᱭᱟ᱾ ᱛᱮᱦᱮᱧ ᱫᱚ ᱩᱛᱤ ᱥᱩᱛᱤ ᱵᱚ ᱫᱷᱩᱞᱟᱹᱭᱟ ᱱᱩᱭ ᱫᱚ᱾ ᱩᱛᱤ ᱥᱩᱛᱤ ᱢᱮᱱ ᱫᱚ ᱩᱛᱤ ᱥᱩᱛᱤ᱾ ᱱᱩᱭ ᱫᱚ ᱱᱚᱰᱮ ᱦᱟᱺᱰᱤ ᱥᱩᱫᱟᱹᱭ ᱫᱤᱱ ᱵᱟᱠᱷᱨᱟ ᱦᱟᱺᱰᱤ ᱧᱩᱭ ᱵᱟᱹᱜᱤ ᱩᱛᱟᱹᱨᱟ᱾ ᱦᱳᱭ ᱱᱟ᱾ ᱤᱱᱟᱹᱜ ᱜᱮ, ᱤᱱᱟᱹᱜ ᱜᱮ᱾ ᱟᱢ ᱫᱚ ᱱᱚᱝᱠᱟ ᱜᱮ ᱵᱟᱹᱨᱩ ᱰᱟᱝ ᱞᱮᱠᱟ ᱩᱢᱵᱟᱜ ᱠᱚᱜ ᱢᱮ, ᱵᱩᱡᱷᱟᱹᱣ? ᱦᱳᱭ᱾ ᱟᱞᱮ ᱫᱚᱞᱮ ᱥᱮᱱᱚᱜ ᱠᱟᱱᱟ᱾ ᱟᱢ ᱫᱚ ᱚᱠᱚᱭ ᱤᱫᱤ ᱦᱚᱸ ᱵᱟᱠᱚ ᱦᱤᱡᱩᱜᱼᱟ᱾ ᱥᱟᱵ ᱨᱟᱠᱟᱵ ᱧᱚᱜ᱾ ᱥᱟᱵ ᱨᱟᱠᱟᱵ᱾ ᱚᱱᱟ ᱰᱮᱠᱪᱤ ᱥᱟᱵ ᱢᱮ᱾ ᱠᱚᱨᱮ, ᱠᱚᱨᱮ ᱮᱱᱟ ᱛᱤᱧ᱾ ᱠᱚᱨᱮ᱾ ᱟᱢ ᱫᱚ ᱱᱤᱝᱠᱟᱹ ᱨᱮᱜᱮ ᱛᱟᱦᱮᱸ ᱠᱚᱜ ᱢᱮ᱾ ᱚᱱᱟ ᱯᱷᱳᱱ ᱠᱚ ᱚᱠᱟ ᱞᱮᱠᱟ? ᱤᱫᱤ ᱛᱟᱭ ᱢᱮ᱾ ᱯᱷᱳᱱ ᱠᱚ ᱵᱚᱱ ᱤᱫᱤᱭᱟ᱾ ᱚᱱᱟ ᱡᱮ ᱵᱟᱹᱠᱤ ᱯᱩᱭᱥᱟᱹ ᱵᱟᱭ ᱮᱢ ᱠᱟᱜ, ᱱᱚᱣᱟ ᱟᱹᱠᱷᱨᱤᱧ ᱠᱟᱛᱮ ᱢᱟ ᱚᱱᱟ ᱵᱚᱱ ᱦᱟᱞᱟᱜᱟ᱾ ᱵᱟᱝ, ᱚᱱᱟ ᱢᱳᱵᱟᱭᱤᱞ ᱯᱩᱭᱥᱟᱹᱧ ᱟᱞᱟᱜ ᱟᱯᱮᱭᱟ ᱱᱟ, ᱢᱳᱵᱟᱭᱤᱞ ᱫᱚ ᱮᱢᱟᱹᱧ ᱯᱮ, ᱢᱳᱵᱟᱭᱤᱞ᱾ ᱛᱟᱦᱮᱸ ᱠᱚᱜ ᱢᱮ, ᱤᱱᱠᱟᱹ ᱫᱩᱲᱩᱵ ᱨᱮᱜᱮ ᱛᱟᱦᱮᱸ ᱠᱚᱜ ᱢᱮ᱾ ᱮᱢᱟ ᱢᱟᱞᱟᱝ ᱦᱟᱸᱜ, ᱟᱞᱚᱢ ᱨᱟᱹᱜᱤ ᱦᱚᱪᱚᱧᱟ᱾ ᱮ ᱦᱮᱞᱮ, ᱮ ᱦᱮᱞᱮ, ᱮᱢᱟᱹᱧ ᱢᱮ ᱵᱤᱞᱤ, ᱵᱤᱞᱤ᱾